ᱡᱚᱛᱚ ᱠᱚᱜᱮ ᱡᱚᱦᱟᱨ, ᱥᱟᱶᱛᱮ ᱥᱟᱹᱜᱩᱱ ᱥᱮᱛᱟᱜ᱾ ᱟᱨ ᱨᱮᱭᱟ ᱵᱞᱚᱜ ᱪᱮᱱᱮᱞ ᱠᱷᱚᱱᱟᱜ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱜᱟᱛᱮ ᱠᱚ, ᱟᱥᱚᱜ ᱤᱧ ᱱᱟᱯᱟᱭ ᱜᱮ ᱢᱮᱱᱟᱜ ᱯᱮᱭᱟ ᱟᱨ ᱟᱞᱮ ᱦᱚᱸ ᱱᱟᱯᱟᱭ ᱜᱮ ᱢᱮᱱᱟᱜ ᱞᱮᱭᱟ ᱟᱨ ᱱᱟᱯᱟᱭ ᱨᱮᱜᱮ ᱛᱟᱦᱮᱱ ᱛᱟᱵᱚᱱ ᱯᱮ᱾ ᱛᱚ ᱟᱞᱮ ᱥᱮᱫ ᱫᱚ ᱦᱚᱞᱟ ᱫᱚᱢᱮ ᱫᱟᱜ ᱟᱠᱟᱫᱟᱭ, ᱧᱤᱫᱟᱹ ᱫᱚ ᱠᱷᱩᱵ ᱜᱮ ᱫᱟᱜ ᱟᱠᱟᱫᱟᱭ᱾ ᱛᱚ ᱧᱮᱞ ᱫᱟᱲᱮᱭᱟᱜ ᱠᱟᱱ ᱜᱮᱭᱟ ᱯᱮ, ᱯᱩᱨᱟᱹ ᱚᱛ ᱠᱚ ᱚᱫᱟ ᱪᱟᱵᱟ ᱟᱠᱟᱱᱟ᱾ ᱟᱨ ᱵᱟᱹᱵᱩ ᱛᱟᱠᱚᱣᱟᱜ ᱯᱚᱨᱤᱠᱠᱷᱟ ᱠᱚ ᱦᱩᱭᱩᱜ ᱠᱟᱱ ᱠᱷᱟᱹᱛᱤᱨ ᱛᱮᱜᱮ ᱤᱧ ᱴᱷᱤᱠ ᱴᱷᱟᱠ ᱵᱷᱤᱰᱤᱭᱳ ᱦᱚᱸ ᱵᱟᱹᱧ ᱟᱯᱞᱳᱰ ᱫᱟᱲᱮᱭᱟᱜ ᱠᱟᱱᱟ, ᱚᱱᱠᱟ ᱴᱟᱭᱤᱢ ᱠᱚᱦᱚᱸ ᱵᱟᱝ ᱧᱟᱢᱚᱜ ᱠᱟᱱᱟ᱾ ᱩᱱᱠᱩ ᱜᱚᱨᱚᱢ ᱪᱷᱩᱴᱤ ᱵᱟᱠᱚ ᱮᱢ ᱠᱟᱜ ᱠᱚᱣᱟ, ᱛᱚ ᱯᱚᱨᱤᱠᱠᱷᱟ ᱪᱟᱵᱟ ᱞᱮᱱᱠᱷᱟᱱ ᱜᱮ ᱜᱚᱨᱚᱢ ᱪᱷᱩᱴᱤ ᱠᱚ ᱮᱢᱟ ᱠᱚᱣᱟ, ᱛᱚ ᱛᱚᱠᱷᱚᱱ ᱪᱮᱥᱴᱟᱭᱟᱹᱧ ᱰᱮᱭᱞᱤ ᱵᱞᱚᱜ ᱵᱮᱱᱟᱣ ᱨᱮᱱᱟᱜ᱾ ᱛᱚ ᱚᱱᱟᱜᱮ᱾ ᱟᱨ ᱪᱚᱞᱚ ᱛᱚᱵᱮ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ ᱟᱨ ᱡᱷᱚᱛᱚ ᱦᱚᱲ ᱜᱮ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱛᱚ ᱪᱚᱞᱚ, ᱪᱟ ᱠᱚᱦᱚᱸ ᱟᱹᱣᱨᱤᱧ ᱧᱩᱭᱟ, ᱛᱚ ᱪᱟ ᱠᱚ ᱧᱩ ᱞᱟᱹᱜᱤᱫ ᱱᱤᱛᱚᱜ ᱜᱤᱧ ᱫᱚᱦᱚ ᱦᱚᱴᱚ ᱠᱟᱫᱮᱭᱟ᱾ ᱛᱚ ᱱᱤᱛᱚᱜ ᱜᱮ ᱥᱠᱩᱞ ᱨᱮ ᱫᱚᱦᱚ ᱦᱚᱴᱚ ᱠᱟᱛᱮ ᱱᱚᱜᱼᱚᱭ ᱟᱯᱮ ᱠᱚ ᱥᱟᱞᱟᱜ ᱤᱧ ᱠᱟᱛᱷᱟᱜ ᱠᱟᱱᱟ᱾ ᱛᱚ ᱱᱚᱜᱼᱚᱭ ᱛᱮᱦᱮᱧᱟᱜ ᱵᱨᱮᱠᱯᱷᱟᱥᱴ ᱫᱚ ᱤᱧᱟᱹᱜ ᱱᱚᱜᱼᱚᱭ ᱪᱚᱯ, ᱯᱮᱸᱭᱟᱡᱽ ᱟᱨ ᱢᱟᱹᱨᱤᱪ ᱢᱮᱱᱟᱜᱼᱟ᱾ ᱛᱚ ᱱᱚᱣᱟ ᱜᱤᱧ ᱡᱚᱢᱟ᱾ ᱵᱟᱹᱵᱩ ᱥᱠᱩᱞᱤᱧ ᱤᱫᱤ ᱦᱚᱴᱚ ᱠᱟᱫᱮᱭᱟ ᱟᱨ ᱚᱱᱛᱮ ᱛᱚᱨᱟ ᱜᱤᱧ ᱦᱟᱛᱟᱣ ᱛᱚᱨᱟ ᱠᱮᱫᱟ᱾ ᱛᱚ ᱪᱚᱞᱚ ᱡᱚᱢ ᱦᱩᱭ ᱞᱮᱱ ᱜᱮ᱾ ᱱᱚᱜᱼᱚᱭ ᱪᱟᱧ ᱵᱮᱱᱟᱣ ᱞᱮᱫ ᱛᱟᱦᱮᱸᱜᱼᱟ, ᱛᱚ ᱚᱱᱟᱜᱤᱧ ᱞᱚᱞᱚᱭᱮᱫᱟ, ᱞᱟᱲᱮᱡ ᱟᱠᱟᱱᱟ᱾ ᱨᱮᱜᱤᱧ ᱵᱮᱱᱟᱣ ᱞᱮᱫᱟ, ᱪᱮᱫᱟᱜ ᱥᱮ ᱤᱧ ᱫᱚ ᱵᱷᱳᱨᱤᱧ ᱵᱮᱨᱮᱫᱼᱟ ᱛᱚ ᱰᱮᱭᱞᱤ ᱜᱮ, ᱛᱚ ᱥᱮᱛᱟᱜ ᱨᱮ ᱵᱮᱱᱟᱣ ᱦᱩᱭ ᱞᱮᱱᱟ, ᱛᱚ ᱞᱟᱲᱮᱡ ᱪᱟᱵᱟ ᱟᱠᱟᱱᱟ, ᱠᱟᱹᱴᱤᱡ ᱤᱧ ᱞᱚᱞᱚᱣᱟᱜ ᱠᱟᱱᱟ᱾ ᱛᱚ ᱱᱚᱜᱼᱚᱭ ᱵᱟᱹᱵᱩ ᱟᱹᱜᱩᱧ ᱪᱟᱞᱟᱜ ᱠᱟᱱᱟ᱾ ᱛᱚ ᱱᱤᱛᱚᱜ ᱫᱟᱠᱟ ᱠᱚᱫᱚ ᱤᱥᱤᱱ ᱦᱩᱭ ᱠᱟᱱ ᱛᱤᱧᱟ, ᱟᱨ ᱩᱛᱩ ᱫᱚ ᱦᱮᱡ ᱠᱟᱛᱮᱧ ᱤᱥᱤᱱᱟ᱾ ᱟᱨ ᱥᱤᱛᱩᱝ ᱥᱮᱫ ᱵᱟᱹᱧ ᱠᱚᱭᱚᱜ ᱫᱟᱲᱮᱭᱟᱜ ᱠᱟᱱᱟ, ᱯᱩᱨᱟᱹ ᱥᱤᱛᱩᱝ ᱥᱮᱫ ᱜᱮ ᱢᱮᱫ ᱪᱟᱞᱟᱜ ᱠᱟᱱ ᱛᱤᱧᱟ᱾ ᱵᱮᱲᱟ ᱨᱟᱠᱟᱵ ᱥᱮᱫ ᱜᱮ ᱥᱟᱢᱟᱝ ᱠᱟᱫᱟ, ᱯᱩᱨᱟᱹ ᱢᱮᱫ ᱡᱟᱹᱯᱤᱫᱚᱜ ᱠᱟᱱ ᱛᱤᱧᱟ, ᱠᱚᱭᱚᱜ ᱵᱟᱹᱧ ᱫᱟᱲᱮᱭᱟᱜ ᱠᱟᱱᱟ ᱥᱤᱛᱩᱝ ᱥᱮᱫ᱾ ᱛᱚ ᱪᱚᱞᱚ ᱵᱟᱹᱵᱩ ᱟᱹᱜᱩ ᱦᱩᱭ ᱞᱮᱱ ᱜᱮ, ᱛᱟᱨᱯᱚᱨᱮ ᱦᱮᱡ ᱠᱟᱛᱮ ᱦᱟᱸᱜ ᱫᱟᱠᱟ ᱫᱚ ᱤᱥᱤᱱ ᱦᱩᱭ ᱠᱟᱱ ᱛᱤᱧᱟ ᱟᱨᱠᱤ, ᱢᱟᱱᱮ ᱩᱛᱩ ᱛᱮᱫ ᱜᱮ ᱵᱟᱹᱠᱤ ᱢᱮᱱᱟᱜᱼᱟ, ᱩᱛᱩ ᱫᱚ ᱦᱮᱡ ᱠᱟᱛᱮ ᱤᱥᱤᱱ ᱦᱩᱭᱩᱜᱼᱟ᱾ ᱛᱚ ᱚᱸᱰᱮ ᱦᱚᱞᱟ ᱫᱟᱜ ᱛᱮ ᱵᱟᱦᱟ ᱫᱟᱨᱮ ᱠᱚ ᱪᱤᱠᱟᱹᱭᱮᱱ ᱛᱤᱧ ᱪᱚᱝ᱾ ᱛᱚ ᱱᱚᱜᱼᱚᱭ ᱵᱟᱹᱵᱩ ᱥᱠᱩᱞ ᱠᱷᱚᱱ ᱟᱹᱜᱩ ᱠᱟᱛᱮ ᱱᱚᱜᱼᱚᱭ ᱩᱛᱩᱧ ᱪᱚᱸᱫᱟ ᱠᱟᱫᱟ᱾ ᱫᱟᱠᱟ ᱫᱚ ᱮᱱᱟᱝ ᱨᱮᱜᱮ ᱤᱥᱤᱱ ᱦᱚᱴᱚ ᱞᱮᱫ ᱛᱟᱦᱮᱸᱜᱼᱟ, ᱟᱨ ᱩᱛᱩᱧ ᱪᱚᱸᱫᱟ ᱠᱟᱫᱟ, ᱜᱮᱥ ᱪᱟᱵᱟ ᱟᱠᱟᱱ ᱛᱤᱧᱟ, ᱛᱚ ᱜᱮᱥ, ᱛᱚ ᱤᱭᱟᱹ ᱨᱮᱧ ᱪᱚᱸᱫᱟ ᱠᱟᱫᱟ, ᱛᱚ ᱤᱱᱰᱟᱠᱥᱚᱱ ᱳᱵᱷᱮᱱ ᱨᱮᱧ ᱪᱚᱸᱫᱟ ᱠᱟᱜᱼᱟ, ᱟᱨ ᱫᱟᱜ ᱢᱟᱹᱰᱤ ᱠᱟᱜ ᱟᱹᱧ, ᱟᱨ ᱟᱹᱞᱩᱧ ᱪᱚᱠᱷᱟ ᱠᱟᱜᱼᱟ, ᱟᱨ ᱟᱹᱞᱩ ᱟᱨ ᱠᱩᱸᱫᱽᱨᱤᱧ ᱩᱛᱩᱭᱮᱫᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱰᱮ ᱩᱛᱩᱧ ᱪᱚᱸᱫᱟ ᱠᱟᱫᱟ᱾ ᱟᱹᱞᱩ ᱟᱨ ᱠᱩᱸᱫᱽᱨᱤᱧ ᱵᱷᱟᱹᱡᱤᱭᱮᱫᱟ, ᱛᱚ ᱛᱮᱦᱮᱧ ᱫᱚ ᱱᱚᱣᱟ ᱜᱤᱧ ᱩᱛᱩᱭᱟ᱾ ᱛᱚ ᱱᱚᱣᱟ ᱤᱱᱰᱟᱠᱥᱚᱱ ᱳᱵᱷᱮᱱ ᱨᱮᱫᱚ ᱵᱮᱥᱤ ᱵᱟᱞᱮ ᱤᱥᱤᱱ ᱵᱟᱲᱟᱭ ᱜᱮᱭᱟ᱾ ᱛᱚ ᱱᱚᱜᱼᱚ ᱱᱚᱝᱠᱟ ᱜᱮᱥ ᱠᱚ ᱪᱟᱵᱟ ᱞᱮᱱᱠᱷᱟᱱ ᱮᱢᱟᱨᱡᱮᱱᱥᱤ, ᱛᱚ ᱩᱱ ᱥᱚᱢᱚᱭ ᱱᱚᱣᱟ ᱨᱮ ᱤᱥᱤᱱ ᱵᱟᱥᱟᱝ ᱦᱩᱭᱩᱜᱼᱟ, ᱵᱟᱠᱷᱟᱱ ᱫᱚ ᱮᱢᱱᱤ ᱨᱮᱫᱚ ᱵᱟᱝ᱾ ᱟᱨ ᱫᱟᱜ ᱠᱚ ᱡᱟᱦᱟᱸ ᱛᱤᱥ ᱨᱮ ᱞᱚᱞᱚ ᱵᱟᱲᱟᱭᱤᱧ, ᱟᱨ ᱱᱮᱛᱟᱨ ᱢᱟ ᱜᱚᱨᱚᱢ ᱫᱤᱱ ᱥᱮᱨᱚᱠᱚᱢ ᱫᱟᱜ ᱞᱚᱞᱚ ᱦᱚᱸ ᱵᱟᱝ ᱯᱨᱚᱭᱳᱡᱚᱱᱚᱜᱼᱟ᱾ ᱛᱚ ᱵᱟᱹᱵᱩ ᱦᱚᱸ ᱱᱚᱜᱼᱚᱭ ᱛᱮᱦᱮᱧ ᱡᱮᱢᱚᱱ ᱠᱤᱪᱷᱩ ᱴᱷᱟᱱᱰᱟ ᱴᱷᱟᱱᱰᱟ ᱧᱚᱜ ᱵᱩᱡᱷᱟᱹᱜ ᱠᱟᱱᱟ, ᱦᱚᱞᱟ ᱫᱟᱜ ᱟᱠᱟᱫᱟᱭ, ᱟᱨ ᱵᱟᱹᱵᱩ ᱮᱢᱱᱤ ᱛᱮᱜᱮ ᱢᱟᱫᱟ ᱢᱟᱫᱟᱜ ᱠᱟᱱᱟᱭ, ᱛᱚ ᱛᱮᱦᱮᱧ ᱫᱚ ᱫᱟᱜ ᱤᱧ ᱞᱚᱞᱚ ᱟᱭᱟ ᱦᱟᱸᱜ, ᱵᱟᱠᱷᱟᱱ ᱫᱚ ᱮᱢᱱᱤ ᱛᱮᱫᱚ ᱱᱚᱣᱟ ᱫᱚ ᱵᱟᱞᱮ ᱵᱮᱵᱚᱦᱟᱨ ᱜᱮᱭᱟ᱾ ᱪᱟ ᱵᱮᱱᱟᱣ ᱦᱚᱸ ᱜᱮᱥ ᱨᱮᱜᱮ ᱡᱚᱛᱚ ᱠᱤᱪᱷᱩ ᱜᱮ᱾ ᱟᱨ ᱡᱩᱫᱤ ᱚᱱᱠᱟ ᱯᱮᱲᱟ ᱠᱚᱠᱚ ᱦᱤᱡᱩᱜᱼᱟ, ᱛᱚ ᱞᱚᱜᱚᱱ ᱞᱚᱜᱚᱱ ᱪᱟᱞᱟᱜ ᱨᱮᱱᱟᱜ, ᱢᱟᱱᱮ ᱛᱟᱲᱟᱦᱩᱲᱟᱹᱜ ᱟᱠᱚ, ᱩᱱ ᱥᱚᱢᱚᱭ ᱱᱚᱣᱟ ᱨᱮᱜᱮ ᱪᱟᱭ ᱠᱚᱧ ᱵᱮᱱᱟᱣᱟ, ᱵᱟᱠᱷᱟᱱ ᱫᱚ ᱵᱟᱞᱮ ᱵᱮᱵᱚᱦᱟᱨ ᱜᱮᱭᱟ ᱥᱮᱨᱚᱠᱚᱢ ᱫᱚ᱾ ᱛᱚ ᱱᱩᱭ ᱟᱡ ᱨᱮᱱ ᱯᱮᱱᱥᱤᱞ ᱮ ᱩᱫᱩᱜ ᱟᱫ᱾ ᱛᱚ ᱱᱚᱜᱼᱚᱭ ᱜᱟᱛᱮ ᱠᱚ, ᱱᱤᱛᱚᱜ ᱛᱟᱨᱟᱥᱤᱧ ᱠᱟᱱᱟ, ᱟᱨ ᱱᱤᱛᱚᱜ ᱛᱟᱨᱟᱥᱤᱧ 5:40 ᱵᱟᱡᱟᱜ ᱠᱟᱱᱟ᱾ ᱟᱨ ᱟᱹᱞᱤᱧ ᱠᱟᱹᱴᱤᱡ ᱟᱞᱮ ᱢᱟᱹᱭ ᱛᱟᱠᱚ ᱥᱮᱫ ᱞᱤᱧ ᱪᱟᱞᱟᱜ ᱞᱟᱹᱜᱤᱫᱼᱟ᱾ ᱛᱚ ᱞᱟᱦᱟᱱᱟᱜ ᱵᱷᱤᱰᱤᱭᱳ ᱨᱮᱯᱮ ᱧᱮᱞ ᱠᱟᱜ ᱜᱮᱭᱟ, ᱩᱱᱠᱩ ᱱᱟᱣᱟ ᱚᱲᱟᱜ ᱨᱮᱠᱚ ᱥᱤᱯᱷᱴ ᱠᱟᱱᱟ, ᱪᱮᱫᱟᱜ ᱥᱮ ᱟᱞᱮ ᱢᱟᱹᱭᱤᱡ ᱜᱤᱫᱽᱨᱟᱹ ᱦᱚᱸ ᱨᱩᱣᱟᱹᱜ ᱠᱟᱱᱟᱭ, ᱟᱨ ᱤᱧᱤᱡ ᱵᱟᱹᱵᱩ ᱦᱚᱸ ᱠᱟᱹᱴᱤᱡ ᱦᱟᱞᱠᱟ ᱦᱟᱞᱠᱟ ᱢᱟᱸᱫᱟ ᱵᱷᱟᱵᱽ, ᱢᱟᱱᱮ ᱨᱩᱣᱟᱹ ᱨᱩᱣᱟᱹᱜ ᱠᱟᱱᱟ ᱩᱱᱤ ᱦᱚᱸ᱾ ᱛᱚ ᱱᱤᱛᱚᱜ ᱯᱮ ᱵᱩᱡᱷᱟᱹᱣ ᱫᱟᱲᱮᱭᱟᱜ ᱠᱟᱱ ᱜᱮᱭᱟ, ᱴᱷᱟᱱᱰᱟ ᱜᱚᱨᱚᱢ ᱮᱫᱟᱭ, ᱛᱚ ᱫᱟᱜ ᱞᱮᱠᱷᱟᱱ ᱯᱩᱨᱟᱹ ᱨᱮᱭᱟᱲ ᱠᱟᱱᱟ᱾ ᱟᱨ ᱮᱢᱱᱤ ᱛᱮᱜᱮ ᱯᱷᱮᱱ ᱢᱟ ᱪᱟᱹᱞᱩ ᱦᱩᱭᱩᱜ ᱠᱟᱱᱟ ᱥᱮ, ᱡᱟᱹᱯᱤᱫ ᱥᱚᱢᱚᱭ ᱫᱚ ᱯᱷᱮᱱᱮᱢ ᱪᱟᱹᱞᱩᱭᱟ, ᱩᱱᱫᱚ ᱜᱚᱨᱚᱢ ᱠᱟᱱᱟ, ᱟᱨ ᱵᱷᱳᱨ ᱛᱮᱫᱚ ᱯᱩᱨᱟᱹ ᱨᱮᱭᱟᱲ ᱠᱟᱱᱟ᱾ ᱛᱚ ᱱᱚᱝᱠᱟ ᱠᱟᱛᱮ ᱜᱮ ᱜᱤᱫᱽᱨᱟᱹ ᱴᱷᱟᱱᱰᱟ ᱠᱚ ᱞᱟᱜᱟᱣ ᱟᱠᱟᱫ ᱠᱚᱣᱟ, ᱟᱨ ᱠᱟᱹᱴᱤᱡ ᱠᱟᱹᱴᱤᱡ ᱨᱩᱣᱟᱹᱜ ᱠᱟᱱᱟ ᱠᱤᱱ ᱵᱟᱱᱟ ᱦᱚᱲ ᱜᱮ᱾ ᱛᱚ ᱚᱱᱟ ᱠᱷᱟᱹᱛᱤᱨ ᱩᱱᱤ ᱧᱮᱞ ᱜᱮ ᱠᱟᱹᱴᱤᱡ ᱞᱤᱧ ᱪᱟᱞᱟᱜ ᱠᱟᱱᱟ᱾ ᱟᱨ ᱪᱚᱞᱚ ᱛᱚᱵᱮ ᱪᱟᱞᱟᱣ ᱦᱩᱭ ᱞᱮᱱ ᱜᱮ᱾ ᱟᱫᱚ ᱵᱮᱥᱤ ᱠᱷᱚᱱ ᱫᱚ ᱵᱟᱹᱞᱤᱧ ᱛᱟᱦᱮᱱᱟ, ᱠᱷᱟᱹᱞᱤ ᱪᱟᱞᱟᱜ ᱟᱹᱞᱤᱧ ᱟᱨ ᱞᱤᱧ ᱦᱤᱡᱩᱜᱼᱟ᱾ ᱛᱚ ᱵᱮᱥᱤ ᱫᱚ ᱵᱟᱝ ᱥᱟᱺᱜᱤᱧᱟ, ᱢᱟᱱᱮ ᱟᱞᱮ ᱱᱚᱣᱟ ᱢᱟᱴᱷ ᱦᱟᱱᱟ ᱫᱷᱟᱨᱮ᱾ ᱪᱚᱞᱚ ᱛᱚᱵᱮ ᱪᱟᱞᱟᱣ ᱮᱱ ᱜᱮ᱾ ᱦᱮᱸ? ᱪᱚᱞᱚ ᱛᱚᱵᱮ, ᱵᱟᱹᱵᱩ ᱞᱟᱹᱭᱫᱟ, "ᱪᱚᱞᱚ ᱛᱚᱵᱮ ᱪᱟᱞᱟᱣ ᱞᱮᱱ ᱜᱮ᱾" ᱛᱚ ᱪᱚᱞᱚ ᱪᱟᱞᱟᱣ ᱦᱮᱡ ᱦᱩᱭ ᱞᱮᱱ ᱜᱮ᱾ বল নিচে আছে, বল। ᱵᱚᱞ ᱟᱹᱜᱩ ᱞᱟᱹᱭᱫᱟᱭ, ᱵᱚᱞ ᱟᱹᱜᱩ᱾ ᱦᱮᱸ ᱵᱩᱱᱩ, ᱵᱩᱢᱩᱜ ᱠᱟᱱᱟᱢ? ᱵᱩᱱᱩ ᱨᱮ? ᱦᱮᱸ ᱵᱩᱱᱩ? ᱦᱮᱸ, ᱩᱭᱩᱝ ᱠᱟᱫᱟᱭ᱾ ᱮ ᱵᱩᱱᱩ, ᱵᱩᱢᱩᱜ ᱠᱟᱱᱟᱢ? ᱮᱭ ᱟᱞᱚ, ᱯᱟᱝᱠᱷᱟ ᱨᱮ ᱵᱟᱡᱟᱜᱼᱟ, ᱯᱟᱝᱠᱷᱟ ᱨᱮ ᱵᱟᱡᱟᱜᱼᱟ᱾ ᱮ ᱵᱩᱱᱩ, ᱟᱹᱞᱤᱧ ᱫᱚ ᱚᱲᱟᱜ ᱪᱟᱞᱟᱜ ᱠᱟᱱᱟᱞᱤᱧ, ᱦᱮᱸ᱾ ᱵᱩᱱᱩ ᱨᱮ, ᱟᱹᱞᱤᱧ ᱫᱚ ᱚᱲᱟᱜ ᱪᱟᱞᱟᱜ, ᱦᱮᱸ᱾ ᱛᱚ ᱱᱚᱜᱼᱚᱭ ᱢᱟᱹᱭ ᱛᱟᱠᱚ ᱴᱷᱮᱱ ᱠᱷᱚᱱᱟᱜ ᱞᱤᱧ ᱨᱩᱣᱟᱹᱲ ᱦᱮᱡ ᱮᱱᱟ᱾ ᱟᱨ ᱵᱩᱱᱩ ᱫᱚ ᱠᱟᱹᱴᱤᱡ ᱱᱤᱛᱚᱜ ᱫᱚ ᱵᱷᱟᱜᱮ ᱧᱚᱜ ᱟᱠᱟᱱᱟᱭ ᱟᱨᱠᱤ, ᱨᱩᱣᱟᱹ ᱠᱚᱫᱚ ᱪᱷᱩᱴᱤ ᱠᱟᱫᱮᱭᱟ᱾ ᱟᱨ ᱵᱟᱹᱵᱩ ᱱᱚᱜᱼᱚᱭ ᱩᱫᱩᱜ ᱫᱟ, ᱱᱚᱜᱼᱚᱭ ᱪᱟᱛᱚᱢ ᱟᱲᱟᱜ ᱞᱤᱧ ᱟᱹᱜᱩ ᱛᱚᱨᱟ ᱠᱮᱫᱟ᱾ ᱛᱚ ᱟᱠᱚ ᱡᱟᱦᱟᱸ ᱥᱮᱫ ᱨᱮᱠᱚ ᱛᱟᱦᱮᱱᱟ ᱥᱮ, ᱚᱸᱰᱮ ᱢᱟᱱᱮ ᱟᱹᱠᱷᱨᱤᱧᱟᱠᱚ ᱪᱟᱛᱚᱢ ᱟᱲᱟᱜ ᱟᱨᱠᱤ ᱱᱚᱝᱠᱟ᱾ ᱟᱨ ᱯᱮᱠ ᱫᱚᱦᱚ ᱠᱟᱜᱼᱟ ᱠᱚ, ᱛᱚ ᱥᱮᱛᱟᱜ ᱨᱮᱠᱚ ᱟᱹᱠᱷᱨᱤᱧᱟ᱾ ᱢᱟᱱᱮ ᱥᱮᱛᱟᱜ ᱨᱮ ᱢᱟ ᱫᱚ ᱴᱟᱭᱤᱢ ᱵᱟᱝ ᱦᱩᱭᱩᱜ ᱛᱟᱠᱚᱣᱟ ᱱᱚᱝᱠᱟ ᱯᱮᱠᱤᱝ ᱨᱮᱱᱟᱜ᱾ 10 ᱴᱟᱠᱟ ᱠᱟᱛᱮ᱾ ᱛᱚ ᱱᱚᱣᱟ ᱟᱹᱜᱩ ᱦᱩᱭᱱᱟ᱾ ᱛᱚ ᱪᱟᱛᱚᱢ ᱟᱲᱟᱜ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱪᱮᱫ ᱞᱮᱠᱟ ᱥᱤᱵᱤᱞᱟ ᱫᱟᱜ ᱢᱟᱹᱰᱤ ᱫᱟᱠᱟ ᱥᱟᱞᱟᱜ᱾ ᱛᱚ ᱚᱱᱟ ᱠᱷᱟᱹᱛᱤᱨ ᱟᱹᱜᱩ ᱫᱚᱦᱚ ᱠᱟᱹᱫᱟᱹᱧ, ᱛᱚ ᱜᱟᱯᱟ ᱩᱛᱩᱭ ᱦᱩᱭᱩᱜᱼᱟ᱾ ᱟᱨ ᱱᱤᱛᱚᱜ ᱫᱚ ᱪᱟ ᱠᱚᱧ ᱵᱮᱱᱟᱣᱟ ᱦᱟᱸᱜ, ᱛᱚ ᱪᱟ ᱧᱩ ᱦᱩᱭᱩᱜᱼᱟ᱾ ᱟᱨ ᱵᱷᱤᱰᱤᱭᱳ ᱫᱚ ᱚᱱᱠᱟ ᱜᱮ ᱠᱟᱹᱴᱤᱡ ᱠᱟᱹᱴᱤᱡ ᱜᱤᱧ ᱵᱮᱱᱟᱣ ᱮᱫᱟ, ᱵᱮᱥᱤ ᱢᱟᱨᱟᱝ ᱫᱚ ᱵᱟᱹᱧ ᱵᱮᱱᱟᱣ ᱮᱫᱟ᱾ ᱛᱚ ᱵᱟᱹᱵᱩ, ᱛᱚ ᱵᱷᱤᱰᱤᱭᱳ ᱡᱩᱫᱤ ᱯᱮ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱟᱨ ᱚᱠᱚᱭ ᱠᱚ ᱱᱚᱣᱟ ᱪᱮᱱᱮᱞ ᱨᱮ ᱱᱟᱣᱟ ᱯᱮ ᱦᱤᱡᱩᱜ ᱠᱟᱱᱟ, ᱥᱟᱵᱥᱠᱨᱟᱭᱤᱵ ᱠᱟᱛᱮ ᱥᱟᱶᱨᱮ ᱛᱟᱦᱮᱱ ᱛᱟᱵᱚᱱ ᱯᱮ᱾ ᱢᱟ ᱛᱚᱵᱮ ᱛᱮᱦᱮᱧ ᱫᱚ ᱱᱚᱝᱠᱟ ᱜᱮ, ᱵᱟᱭ ᱵᱟᱭ᱾